ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱟᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱥᱟᱞᱛᱚᱞᱤᱭᱟ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱽ ᱟᱜ 50 ᱥᱮᱨᱢᱟ ᱯᱩᱨᱟᱹᱣ ᱞᱟᱥᱟᱲᱦᱮᱫ ᱛᱮ ᱵᱟᱨ ᱢᱟᱦᱟ ᱨᱮᱱᱟᱜ ᱯᱷᱩᱴᱵᱚᱞ ᱠᱷᱮᱞᱳᱰ ᱦᱮᱯᱮᱨᱟᱣ ᱱᱮᱣᱛᱟ ᱯᱮᱲᱟ ᱞᱮᱠᱟᱛᱮ ᱥᱩᱨᱡᱚ ᱥᱤᱝ ᱵᱮᱥᱨᱟ ᱟᱨ ᱠᱷᱮᱨᱣᱟᱞ ᱥᱚᱨᱮᱱ᱾ ᱡᱷᱟᱲᱜᱨᱟᱢ ᱡᱮᱞᱟ ᱡᱷᱟᱲᱜᱨᱟᱢ ᱵᱞᱚᱠ ᱞᱳᱫᱷᱟᱥᱩᱞᱤ ᱚᱧᱪᱚᱞ ᱨᱮᱱᱟᱜ ᱥᱟᱞᱛᱳᱲᱤᱭᱟ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱽ ᱟᱜ 50 ᱵᱚᱪᱷᱚᱨ ᱯᱩᱨᱟᱹᱣ ᱩᱫᱽᱡᱟᱯᱚᱱ ᱚᱱᱩᱥᱴᱷᱟᱱ ᱟᱹᱰᱤ ᱡᱟᱠ ᱡᱚᱢᱚᱠ ᱥᱟᱹᱦᱤᱡ ᱦᱩᱭ ᱥᱟᱹᱨᱤᱭᱮᱱᱟ᱾ ᱱᱮᱣᱛᱟ ᱯᱮᱲᱟ ᱠᱚ ᱥᱟᱱᱛᱟᱲᱤ ᱥᱮᱨᱣᱟ ᱞᱮᱠᱟᱛᱮ ᱫᱟᱨᱟᱢ ᱠᱮᱫ ᱠᱚᱣᱟ ᱥᱟᱞᱛᱳᱲᱤᱭᱟ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱽ᱾ ᱥᱤᱫᱩ ᱠᱟᱹᱱᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱟᱨ ᱱᱮᱣᱛᱟ ᱯᱮᱲᱟ ᱠᱚ ᱵᱟᱦᱟ ᱛᱷᱩᱯᱱᱟᱹᱣ ᱮᱢ, ᱵᱮᱡᱽ ᱦᱚᱨᱚᱜ ᱟᱨ ᱩᱛᱛᱚᱨᱤᱭᱟᱹ ᱮᱢ ᱠᱟᱛᱮ ᱫᱟᱨᱟᱢ ᱠᱮᱫ ᱠᱚᱣᱟ ᱠᱞᱟᱵᱽ ᱨᱮᱱ ᱥᱚᱫᱮᱦᱚᱠ᱾ 14 ᱯᱷᱮᱵᱽᱨᱩᱣᱟᱨᱤ ᱟᱨ 15 ᱯᱷᱮᱵᱽᱨᱩᱣᱟᱨᱤ ᱵᱟᱨᱥᱤᱧ ᱫᱷᱚᱨᱮ ᱱᱚᱣᱟ ᱠᱞᱟᱵᱽ ᱟᱜ ᱯᱨᱳᱜᱨᱟᱢ ᱫᱚ ᱦᱩᱭᱮᱱᱟ᱾ ᱯᱨᱚᱛᱷᱚᱢ ᱫᱤᱱ ᱯᱷᱩᱴᱵᱚᱞ ᱠᱷᱮᱞᱳᱰ ᱦᱮᱯᱨᱟᱣ ᱦᱩᱭᱮᱱᱟ᱾ ᱱᱚᱣᱟ ᱨᱮ ᱯᱳᱭᱞᱳ ᱥᱤᱨᱳᱯᱟ ᱦᱟᱢᱮᱴ ᱠᱮᱫᱟ ᱫᱤᱥᱟᱹ ᱮᱱᱰ ᱞᱤᱥᱟ ᱥᱯᱳᱨᱴᱤᱝ ᱯᱚᱪᱟᱠᱷᱟᱞᱤ ᱥᱟᱠᱟᱨᱟᱭᱤᱞ ᱟᱨ ᱫᱚᱥᱟᱨ ᱥᱤᱨᱳᱯᱟ ᱦᱟᱢᱮᱴ ᱠᱮᱫᱟ ᱵᱤᱵᱮᱠ ᱮᱠᱟᱫᱚᱥ ᱡᱷᱟᱲᱜᱨᱟᱢ᱾ 15 ᱯᱷᱮᱵᱽᱨᱩᱣᱟᱨᱤ ᱫᱚᱥᱟᱨ ᱫᱤᱱ ᱞᱟᱠᱪᱟᱨ ᱮᱱᱮᱡ ᱥᱮᱨᱮᱧ ᱟᱠᱷᱲᱟ ᱦᱚᱸ ᱟᱹᱰᱤ ᱡᱟᱠ ᱡᱚᱢᱚᱠ ᱥᱟᱹᱦᱤᱡ ᱦᱩᱭᱮᱱᱟ᱾ ᱯᱳᱭᱞᱳ ᱦᱤᱞᱳᱜ ᱩᱫᱽᱵᱳᱫᱷᱚᱠ ᱞᱮᱠᱟᱛᱮ ᱥᱮᱴᱮᱨ ᱮ ᱛᱟᱦᱮᱸ ᱠᱟᱱᱟ ᱡᱷᱟᱲᱜᱨᱟᱢ ᱨᱟᱡᱽ ᱠᱚᱞᱮᱡᱽ ᱨᱤᱱᱤᱡ ᱚᱫᱽᱫᱷᱚᱠᱠᱷᱚ ᱫᱮᱵᱽᱱᱟᱨᱟᱭᱚᱱ ᱨᱟᱭ᱾ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱵᱮᱫ ᱯᱩᱨᱩᱥᱟᱱᱚᱱᱫᱚ ᱢᱚᱦᱟᱨᱟᱡᱽ, ᱡᱷᱟᱲᱜᱨᱟᱢ ᱨᱟᱢᱠᱨᱤᱥᱱᱚ ᱢᱤᱥᱚᱱ᱾ ᱢᱟᱹᱱᱟᱱ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱜᱳᱯᱤᱵᱚᱞᱞᱚᱵᱷᱯᱩᱨ ᱵᱤᱫᱷᱟᱱ ᱥᱚᱵᱷᱟ ᱨᱤᱱᱤᱡ ᱯᱨᱟᱠᱛᱚᱱ ᱵᱤᱫᱷᱟᱭᱚᱠ ᱪᱩᱲᱟᱢᱚᱱᱤ ᱢᱟᱦᱟᱛᱚ᱾ 15 ᱯᱷᱮᱵᱽᱨᱩᱣᱟᱨᱤ ᱢᱩᱪᱟᱹᱫ ᱢᱟᱦᱟ ᱨᱮ ᱩᱫᱽᱵᱳᱫᱷᱚᱠ ᱞᱮᱠᱟᱛᱮ ᱥᱮᱴᱮᱨ ᱞᱮᱱᱟᱭ ᱯᱨᱟᱠᱛᱚᱱ ᱵᱤᱫᱷᱟᱭᱚᱠ ᱥᱩᱨᱡᱚ ᱥᱤᱝ ᱵᱮᱥᱨᱟ᱾ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱯᱚᱫᱽᱢᱚᱥᱨᱤ ᱠᱷᱮᱨᱣᱟᱞ ᱥᱚᱨᱮᱱ, ᱫᱤᱞᱞᱤ ᱥᱟᱦᱤᱛᱛᱚ ᱮᱠᱟᱰᱮᱢᱤ ᱥᱤᱨᱳᱯᱟ ᱦᱟᱢᱮᱴᱟᱱ ᱚᱱᱚᱞᱤᱭᱟᱹ ᱱᱤᱨᱚᱧᱡᱚᱱ ᱦᱟᱸᱥᱫᱟ, ᱡᱚᱭᱮᱱᱴ ᱵᱤᱰᱤᱳ ᱵᱳᱭᱫᱚᱱᱟᱛᱷ ᱦᱮᱢᱵᱨᱚᱢ, ᱚᱱᱚᱞᱤᱭᱟᱹ ᱪᱤᱱᱢᱚᱭᱤ ᱢᱟᱨᱟᱱᱰᱤ, ᱡᱷᱟᱲᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱮᱠᱷᱟ ᱥᱚᱨᱮᱱ, ᱚᱱᱚᱬᱦᱤᱭᱟᱹ ᱨᱮᱱᱩᱠᱟ ᱥᱚᱨᱮᱱ, ᱯᱚᱥᱪᱤᱢ ᱵᱚᱝᱜᱚ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱰᱟᱠᱛᱟᱨ ᱥᱤᱵ ᱥᱚᱝᱠᱚᱨ ᱥᱚᱨᱮᱱ ᱥᱟᱶᱛᱮ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱡᱮᱞᱟ ᱛᱚᱛᱛᱷᱚ ᱚ ᱥᱚᱝᱥᱠᱨᱤᱛᱤ ᱫᱚᱯᱛᱚᱨ ᱠᱷᱚᱱ ᱞᱟᱜᱽᱲᱮ ᱵᱟᱦᱟ ᱮᱱᱮᱡ ᱨᱩᱥᱤᱠᱟ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱲᱟᱭ ᱟᱠᱟᱱᱟ᱾ ᱡᱷᱟᱲᱜᱨᱟᱢ ᱡᱮᱞᱟ ᱨᱮᱱᱟᱜ ᱡᱷᱟᱲᱜᱨᱟᱢ ᱵᱞᱚᱠ ᱥᱟᱞᱛᱳᱲᱤᱭᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱟᱫᱚ ᱵᱟᱨ ᱯᱮ ᱠᱟᱛᱷᱟ ᱢᱮᱱᱟᱜ ᱜᱮᱭᱟ᱾ ᱚᱱᱟ ᱞᱟᱦᱟᱛᱮ ᱛᱮᱦᱮᱧ ᱱᱚᱣᱟ ᱯᱚᱫᱽᱢᱚᱥᱨᱤ ᱵᱷᱟᱨᱚᱛ ᱡᱟᱠᱟᱛ ᱟᱹᱰᱤ ᱢᱟᱨᱟᱝ ᱥᱤᱨᱯᱟᱹ, ᱜᱩᱱᱢᱟᱱ ᱥᱤᱨᱯᱟᱹ᱾ ᱱᱚᱣᱟ ᱫᱚ ᱠᱷᱮᱨᱣᱟᱞ ᱵᱚᱝᱥᱚ ᱠᱚᱣᱟᱜ ᱡᱤᱛᱠᱟᱹᱨ, ᱠᱷᱮᱨᱣᱟᱞ ᱥᱚᱨᱮᱱᱟᱜ ᱡᱤᱛᱠᱟᱹᱨ ᱫᱚ ᱵᱟᱝᱟ, ᱠᱷᱮᱨᱣᱟᱞ ᱵᱚᱝᱥᱚᱣᱟᱜ ᱡᱤᱛᱠᱟᱹᱨ, ᱥᱟᱱᱛᱟᱲ ᱵᱤᱨᱟᱹᱫ ᱨᱮᱭᱟᱜ ᱡᱤᱛᱠᱟᱹᱨ᱾ ᱟᱨ ᱚᱱᱟ ᱡᱤᱛᱠᱟᱹᱨ ᱵᱟᱴᱟ ᱠᱷᱚᱭᱟᱜ ᱨᱟᱹᱥᱠᱟᱹ ᱟᱱᱮᱡ ᱫᱷᱟᱱᱮᱡ ᱨᱟᱹᱥᱠᱟᱹ ᱛᱮ ᱱᱚᱣᱟ ᱥᱟᱱᱛᱟᱲ ᱤᱭᱩᱱᱤᱵᱷᱟᱨᱥᱤᱴᱤ ᱨᱮ ᱞᱟᱭᱤᱯᱷ ᱢᱮᱢᱵᱟᱨ ᱜᱩᱡᱩᱜ ᱵᱩᱨᱩ ᱫᱷᱟᱹᱵᱤᱡ ᱱᱚᱣᱟ ᱥᱟᱱᱛᱟᱲ ᱤᱭᱩᱱᱤᱵᱷᱟᱨᱥᱤᱴᱤ ᱨᱮ ᱞᱟᱭᱤᱯᱷ ᱢᱮᱢᱵᱟᱨ ᱞᱮᱠᱟᱛᱮ ᱛᱮᱦᱮᱧ ᱱᱩᱠᱤᱱ ᱫᱚ ᱫᱟᱹᱭᱠᱟᱹ ᱟᱹᱞᱤᱧ ᱪᱟᱞ ᱥᱟᱱᱟᱭᱮᱫ ᱞᱤᱧᱟ, ᱢᱟᱹᱱ ᱠᱷᱮᱨᱣᱟᱞ ᱥᱚᱨᱮᱱ ᱯᱚᱫᱽᱢᱚᱥᱨᱤ ᱛᱤᱠᱤᱱ᱾ ᱛᱚ ᱯᱷᱳᱴᱳ ᱧᱚᱜ ᱯᱮ ᱛᱟᱵᱚ ᱥᱩᱨ ᱠᱷᱚᱱᱟᱜ᱾ ᱟᱨ ᱱᱚᱣᱟ ᱞᱤᱧ ᱞᱟᱭᱤᱯᱷ ᱢᱮᱢᱵᱟᱨ ᱞᱮᱠᱟᱛᱮ ᱟᱯᱮ ᱫᱤᱥᱩᱣᱟᱹ ᱛᱟᱞᱟᱨᱮ ᱛᱮᱦᱮᱧ ᱱᱚᱣᱟ ᱫᱟᱹᱭᱠᱟᱹ ᱵᱚ ᱜᱚᱜ ᱟᱠᱟᱫ ᱠᱤᱱᱟ᱾ ᱚᱱᱟ ᱥᱟᱶ ᱥᱟᱶᱛᱮ ᱱᱚᱣᱟ ᱨᱮ ᱞᱟᱭᱤᱯᱷ ᱢᱮᱢᱵᱟᱨ, ᱮᱠᱴᱤᱵᱷ ᱢᱮᱢᱵᱟᱨ ᱟᱹᱠᱤᱱ ᱜᱮᱠᱤᱱ ᱵᱮᱱᱟᱣ ᱠᱚᱣᱟ ᱳᱭᱮᱥᱴ ᱵᱮᱝᱜᱚᱞ ᱨᱮ᱾ ᱱᱚᱣᱟ ᱵᱩᱠ ᱦᱚᱸᱞᱤᱧ ᱟᱹᱠᱤᱱ ᱞᱤᱧ ᱪᱟᱞ ᱟᱹᱠᱤᱱ ᱠᱟᱱᱟ᱾ ᱚᱱᱟ ᱥᱟᱶᱛᱮ ᱟᱹᱞᱤᱧ ᱫᱚ ᱨᱟᱭᱴᱟᱨ ᱦᱚᱸ ᱟᱨ ᱯᱷᱟᱭᱴᱟᱨ ᱦᱚᱸ, ᱯᱟᱞᱮᱱᱚ ᱟᱹᱞᱤᱧ ᱫᱚ ᱵᱟᱹᱞᱤᱧ ᱦᱩᱞ ᱥᱮᱸᱜᱮᱞ ᱵᱟᱹᱧ ᱡᱩᱞ ᱞᱮᱠᱷᱟᱡ ᱯᱟᱞᱮᱱᱚ ᱡᱷᱟᱲᱠᱷᱚᱸᱰ ᱫᱚ ᱵᱟᱝ ᱵᱮᱱᱟᱣ ᱠᱚᱜᱼᱟ᱾ ᱪᱮᱫ ᱞᱮᱠᱟᱨᱮ ᱡᱷᱟᱲᱠᱷᱚᱸᱰ ᱯᱚᱱᱚᱛ ᱵᱮᱱᱟᱣ ᱮᱱᱟ, ᱪᱮᱫ ᱞᱮᱠᱟᱨᱮ ᱟᱛᱨᱮᱭᱮᱱᱟ ᱡᱷᱟᱲᱜᱨᱟᱢ, ᱪᱮᱫ ᱞᱮᱠᱟᱨᱮ ᱱᱚᱣᱟ ᱦᱩᱞ ᱥᱮᱸᱜᱮᱞ ᱫᱚ ᱵᱟᱝ ᱡᱮᱨᱮᱫ ᱥᱮᱴᱮᱨ ᱞᱮᱱᱟ? ᱱᱚᱨᱮᱱ ᱦᱟᱸᱥᱫᱟ ᱢᱟ ᱧᱩᱛᱩᱢᱮᱭᱟ, ᱛᱮᱦᱮᱧ ᱵᱟᱹᱱᱩᱜ ᱟᱠᱟᱫᱮᱭᱟ᱾ ᱩᱱᱤ ᱨᱮᱱ ᱦᱚᱱ ᱠᱚ ᱜᱟᱬᱟ ᱠᱚ ᱵᱤᱨ ᱵᱟᱦᱟ ᱜᱮ ᱛᱮᱦᱮᱧ ᱵᱤᱨ ᱫᱤᱥᱚᱢ ᱨᱮᱱ ᱢᱚᱱᱛᱨᱤ ᱦᱚᱸᱭ ᱵᱮᱱᱟᱣ ᱟᱠᱟᱱᱟ᱾ ᱧᱩᱛᱩᱢ ᱛᱟᱭ ᱵᱤᱨ ᱵᱟᱦᱟ, ᱢᱮᱱᱠᱷᱟᱱ ᱯᱚᱫ ᱦᱚᱸ ᱧᱟᱢ ᱟᱠᱟᱫᱼᱟ, ᱦᱟᱱᱟ ᱵᱤᱨ ᱵᱩᱨᱩ ᱨᱮᱭᱟᱜ ᱢᱚᱱᱛᱨᱤ ᱯᱚᱫ᱾ ᱟᱫᱚ ᱱᱚᱣᱟ ᱨᱮ ᱟᱹᱞᱤᱧᱟᱜ ᱱᱩᱭ ᱵᱤᱨ ᱵᱟᱦᱟ ᱯᱷᱳᱴᱳ ᱢᱮᱱᱟᱜᱼᱟ᱾ ᱟᱨ ᱱᱚᱣᱟ ᱫᱚ 45 ᱵᱚᱪᱷᱚᱨ ᱪᱷᱟᱛᱨᱚ ᱡᱤᱵᱚᱱ ᱠᱷᱚᱱ ᱪᱮᱫ ᱤᱧ ᱚᱞ ᱞᱮᱫᱟ, ᱪᱮᱫ ᱤᱧ ᱨᱚᱲ ᱞᱮᱫᱟ, ᱟᱨ ᱪᱮᱫ ᱪᱮᱫ ᱠᱚ ᱥᱤᱨᱯᱟᱹᱧ ᱧᱟᱢ ᱟᱠᱟᱫᱟ᱾ ᱤᱧ ᱨᱮᱱ ᱵᱤᱴᱤ ᱱᱤᱛᱤᱥᱟ ᱵᱮᱥᱨᱟ IIT ᱠᱮᱫᱟᱭ, ᱢᱮᱱᱠᱷᱟᱱ ᱟᱢᱮᱨᱤᱠᱟ ᱨᱮ ᱪᱟᱞᱟᱣ ᱠᱟᱛᱮ ᱚᱢᱚᱨᱛᱚ ᱥᱮᱱ ᱯᱨᱚᱯᱷᱮᱥᱚᱨ ᱮ ᱯᱟᱲᱦᱟᱣ ᱟᱠᱟᱫᱮᱭᱟ᱾ ᱟᱨ 2 ᱥᱮᱨᱢᱟ ᱨᱮ 2 ᱠᱳᱴᱤ ᱴᱟᱠᱟ ᱠᱷᱚᱨᱪᱟᱭᱮᱱᱟ, ᱚᱱᱟ ᱦᱚᱸ ᱥᱴᱟᱭᱯᱮᱱᱰ ᱮ ᱧᱟᱢ ᱠᱮᱫᱟ ᱤᱧ ᱨᱮᱱ ᱵᱤᱴᱤ᱾ ᱩᱱᱤ ᱤᱝᱞᱤᱥ ᱛᱮ ᱚᱱᱩᱵᱟᱫ ᱟᱠᱟᱫᱟᱭ ᱤᱧᱟᱹᱜ ᱡᱤᱵᱚᱱ ᱜᱟᱛᱷᱟ ᱟᱨ ᱟᱹᱞᱤᱧᱟᱜ ᱡᱟᱛᱟ ᱤᱛᱤᱦᱟᱥ ᱠᱚᱛᱷᱟ, ᱱᱚᱣᱟ ᱦᱚᱸ ᱟᱹᱞᱤᱧ ᱠᱷᱮᱨᱣᱟᱞ ᱥᱚᱨᱮᱱ ᱱᱚᱣᱟ ᱯᱚᱫᱽᱢᱚᱥᱨᱤ ᱞᱤᱧ ᱪᱟᱞᱟᱭ᱾ ᱜᱚᱢᱠᱮ, ᱦᱮᱸ᱾ ᱛᱮᱦᱮᱧ ᱱᱚᱣᱟ ᱥᱟᱞᱛᱳᱲᱤᱭᱟ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱟᱜ 50 ᱵᱚᱪᱷᱚᱨ ᱯᱩᱨᱛᱤ ᱦᱩᱭᱩᱜ ᱠᱟᱱᱟ᱾ ᱛᱚ ᱱᱚᱰᱮ ᱟᱢᱮᱢ ᱥᱮᱴᱮᱨ ᱟᱠᱟᱱ ᱛᱟᱵᱚᱱᱟ, ᱱᱚᱣᱟ ᱤᱫᱤ ᱠᱟᱛᱮ ᱟᱢᱟᱜ ᱵᱟᱨᱛᱟ᱾ ᱮᱠ ᱛᱚ ᱟᱹᱛᱩ ᱧᱩᱛᱩᱢ ᱵᱤᱡᱽᱞᱤ ᱵᱟᱹᱛᱤ, ᱟᱨ ᱮᱠ ᱛᱚ ᱠᱞᱟᱵᱽ ᱧᱩᱛᱩᱢ ᱢᱟᱨᱥᱟᱞ, ᱟᱨ ᱚᱱᱟ ᱠᱷᱚᱱ ᱪᱮᱫ ᱞᱮᱠᱟ ᱱᱚᱣᱟ ᱛᱮᱜᱮ ᱦᱩᱭᱩᱜᱼᱟ, ᱡᱟᱹᱛᱤ ᱢᱟᱨᱥᱟᱞᱚᱜᱼᱟ? ᱠᱟᱛᱷᱟ ᱦᱩᱭᱩᱜ ᱠᱟᱱᱟ ᱡᱮ ᱛᱮᱦᱮᱧ ᱨᱮᱱ ᱡᱩᱣᱟᱹᱱ ᱠᱚᱲᱟ ᱠᱩᱲᱤ ᱠᱚ ᱱᱚᱣᱟ ᱜᱮ ᱥᱟᱸᱫᱮᱥ ᱮᱢ ᱥᱟᱱᱟᱧ ᱠᱟᱱᱟ ᱡᱮ ᱡᱟᱦᱟᱸᱭ ᱡᱟᱹᱛᱤᱭᱟᱜ ᱱᱟᱜᱟᱢ ᱵᱟᱹᱱᱩᱜᱼᱟ, ᱩᱱᱤ ᱡᱟᱹᱛᱤᱭᱟᱜ ᱟᱜᱟᱢ ᱵᱟᱹᱱᱩᱜᱼᱟ᱾ ᱟᱫᱚ ᱟᱵᱚ ᱦᱩᱭᱩᱜ ᱠᱟᱱᱟ ᱡᱮ ᱟᱵᱚ ᱠᱷᱮᱨᱣᱟᱞ ᱵᱚᱝᱥᱚ ᱦᱚᱲ, ᱡᱮ ᱟᱵᱚ ᱛᱮᱦᱮᱧ ᱪᱮᱫᱟᱜ ᱵᱚ ᱛᱟᱭᱚᱢ ᱟᱠᱟᱱᱟ? ᱢᱟᱲᱟᱝ ᱦᱚᱲ ᱪᱮᱫᱟᱜ ᱵᱚ ᱛᱟᱭᱚᱢ ᱟᱠᱟᱱᱟ? ᱢᱮᱱᱠᱷᱟᱱ ᱛᱮᱦᱮᱧ ᱟᱵᱚ ᱡᱩᱢᱤᱫᱚᱜ ᱦᱩᱭᱩᱜᱼᱟ, ᱥᱮᱪᱮᱫᱚᱜ ᱦᱩᱭᱩᱜᱼᱟ, ᱪᱤᱨᱜᱟᱹᱞᱚᱜ ᱦᱩᱭᱩᱜᱼᱟ, ᱯᱷᱩᱨᱜᱟᱹᱞᱚᱜ ᱦᱩᱭᱩᱜᱼᱟ, ᱚᱞᱚᱜ ᱯᱟᱲᱦᱟᱜ ᱪᱮᱫ ᱦᱩᱭᱩᱜᱼᱟ, ᱯᱮᱯᱟᱨ ᱚᱰᱚᱠ ᱦᱩᱭᱩᱜᱼᱟ, ᱵᱮᱯᱟᱨ ᱦᱚᱸ ᱮᱦᱚᱵ ᱦᱩᱭᱩᱜᱼᱟ᱾ ᱛᱮᱦᱮᱧ ᱯᱮᱯᱟᱨ ᱵᱟᱹᱱᱩᱜ ᱛᱟᱵᱚᱱᱟ, ᱵᱮᱯᱟᱨ ᱦᱚᱸ ᱵᱟᱹᱱᱩᱜ ᱛᱟᱵᱚᱱᱟ, ᱚᱱᱟ ᱛᱮᱵᱚ ᱛᱟᱭᱚᱢ ᱟᱠᱟᱱᱟ᱾ ᱟᱫᱚ ᱚᱱᱟᱜᱮ ᱥᱟᱸᱫᱮᱥ ᱱᱚᱣᱟ ᱫᱤᱥᱚᱢ ᱨᱤᱧ ᱦᱮᱡ ᱟᱠᱟᱱᱟ, ᱱᱚᱣᱟᱧ ᱫᱩ ᱫᱮᱞᱟ ᱟᱵᱚᱱ ᱠᱟᱱᱟ ᱡᱮ ᱡᱟᱦᱟᱸᱭ ᱜᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱠᱚᱬ ᱨᱮᱜᱮ, ᱡᱟᱦᱟᱸ ᱴᱚᱴᱷᱟ ᱨᱮᱜᱮ ᱢᱮᱱᱟᱭᱟ, ᱩᱱᱤᱭᱟᱜ ᱩᱯᱨᱩᱢ ᱫᱚ ᱟᱡᱟᱜ ᱡᱟᱱᱟᱢ ᱫᱤᱥᱚᱢ, ᱟᱡᱟᱜ ᱡᱟᱱᱟᱢ ᱟᱲᱟᱝ, ᱟᱡᱟᱜ ᱫᱷᱚᱨᱚᱢ ᱟᱭᱰᱮᱱᱴᱤᱴᱤ, ᱟᱡᱟᱜ ᱞᱟᱠᱪᱟᱨ ᱠᱟᱞᱪᱟᱨᱟᱞ ᱟᱭᱰᱮᱱᱴᱤᱴᱤ, ᱟᱡᱟᱜ ᱥᱮᱪᱮᱫ, ᱚᱱᱟ ᱡᱩᱢᱤᱫ ᱛᱮᱜᱮ ᱱᱚᱣᱟ ᱫᱚᱭ ᱵᱟᱧᱪᱟᱣ ᱫᱟᱲᱮᱭᱟᱜᱼᱟ᱾ ᱱᱚᱣᱟ ᱜᱮ ᱤᱧᱟᱹᱜ ᱥᱚᱱᱫᱮᱥ ᱫᱚ ᱛᱮᱦᱮᱧ᱾ ᱜᱚᱢᱠᱮ, ᱧᱩᱛᱩᱢ? ᱦᱮᱸ, ᱧᱩᱛᱩᱢ ᱫᱚ ᱤᱧᱟᱹᱜ ᱫᱚ ᱠᱷᱮᱨᱣᱟᱞ ᱥᱚᱨᱮᱱ᱾ ᱛᱮᱦᱮᱧ ᱥᱟᱞᱛᱳᱲᱤ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱟᱜ 50 ᱵᱚᱪᱷᱚᱨ ᱯᱩᱨᱛᱤ, ᱛᱚ ᱱᱚᱰᱮ ᱟᱢ ᱵᱤᱥᱮᱥ ᱚᱛᱤᱛᱷᱤ ᱦᱤᱥᱟᱹᱵ ᱛᱮᱢ ᱦᱮᱡ ᱟᱠᱟᱱ ᱛᱟᱵᱚᱱᱟ, ᱟᱢᱟᱜ ᱟᱹᱭᱠᱟᱹᱣ? ᱟᱨ ᱟᱹᱰᱤ ᱱᱟᱯᱟᱭ ᱟᱹᱭᱠᱟᱹᱣ, ᱪᱮᱫᱟᱜ ᱥᱮ ᱛᱮᱦᱮᱧ ᱱᱚᱣᱟ ᱥᱟᱞᱛᱳᱲᱤ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱟᱜ ᱩᱫᱽᱡᱳᱜᱽ ᱛᱮ ᱡᱟᱦᱟᱸ ᱛᱮᱦᱮᱧ ᱢᱤᱫᱴᱟᱝ ᱜᱟᱞᱚᱪᱟᱱ ᱟᱠᱷᱲᱟ ᱥᱟᱶᱛᱮ ᱟᱨᱦᱚᱸ ᱮᱴᱟᱜ ᱮᱴᱟᱜ ᱜᱟᱞᱢᱟᱨᱟᱣ ᱟᱠᱷᱲᱟ ᱠᱚ ᱢᱮᱱᱟᱜᱼᱟ, ᱟᱹᱰᱤ ᱱᱟᱯᱟᱭ ᱜᱮ᱾ ᱪᱮᱫᱟᱜ ᱥᱮ ᱛᱮᱦᱮᱧ ᱱᱚᱰᱮ ᱟᱹᱰᱤ ᱧᱩᱢᱟᱱ ᱯᱮᱲᱟ ᱠᱚᱠᱚ ᱢᱮᱱᱟᱜ ᱠᱚᱣᱟ, ᱡᱮᱢᱚᱱ ᱢᱮᱱᱟᱭ ᱛᱟᱵᱚᱱᱟ ᱟᱵᱚᱱᱤᱡ ᱥᱩᱨᱡᱚ ᱥᱤᱝ ᱵᱮᱥᱨᱟ, ᱡᱟᱦᱟᱸᱭ ᱫᱚ ᱨᱟᱭᱴᱟᱨ ᱟᱨ ᱯᱷᱟᱭᱴᱟᱨ ᱠᱟᱱᱟᱭ᱾ ᱦᱮᱡ ᱟᱠᱟᱱ ᱛᱟᱵᱚᱱᱟᱭ ᱟᱵᱚᱱᱤᱡ ᱥᱟᱦᱤᱛᱛᱚ ᱮᱠᱟᱰᱮᱢᱤ ᱥᱤᱨᱯᱟᱹ ᱟᱢᱮᱴᱤᱡ ᱱᱤᱨᱚᱧᱡᱚᱱ ᱦᱟᱸᱥᱫᱟ, ᱢᱮᱱᱟᱭᱟ ᱟᱵᱚᱭᱤᱡ ᱡᱷᱟᱲᱜᱨᱟᱢ ᱵᱞᱚᱠ ᱨᱤᱱᱤᱡ ᱡᱚᱭᱮᱱᱴ ᱵᱤᱰᱤᱳ ᱵᱳᱭᱫᱚᱱᱟᱛᱷ ᱦᱮᱢᱵᱨᱚᱢ, ᱢᱮᱱᱟᱭᱟ ᱡᱷᱟᱲᱜᱨᱟᱢ ᱨᱤᱱᱤᱡ ᱥᱚᱵᱷᱟᱯᱚᱛᱤ, ᱯᱚᱧᱪᱟᱭᱮᱛ ᱥᱚᱢᱤᱛᱤ ᱥᱚᱵᱷᱟᱯᱚᱛᱤ ᱨᱮᱠᱷᱟ ᱥᱚᱨᱮᱱ, ᱟᱨᱦᱚᱸ ᱮᱴᱟᱜ ᱮᱴᱟᱜ ᱢᱟᱱᱚᱛᱟᱱ ᱠᱚ ᱢᱮᱱᱟᱜ ᱠᱚᱣᱟ᱾ ᱟᱹᱰᱤ ᱱᱟᱯᱟᱭ ᱜᱮ ᱵᱩᱡᱷᱟᱹᱜ ᱠᱟᱱᱟ, ᱪᱮᱫᱟᱜ ᱥᱮ ᱟᱨ ᱛᱮᱦᱮᱧ ᱢᱟᱛᱚ ᱤᱧ ᱢᱟᱱᱮ ᱯᱚᱫᱽᱢᱚᱥᱨᱤ ᱥᱤᱨᱯᱟᱹᱧ ᱧᱟᱢ ᱟᱠᱟᱫᱟ, ᱟᱹᱰᱤ ᱱᱟᱯᱟᱭ ᱢᱤᱫᱴᱟᱝ ᱫᱟᱣ ᱤᱧ ᱧᱟᱢ ᱠᱮᱫᱟ ᱡᱮ ᱱᱚᱝᱠᱟᱱ ᱡᱟᱭᱜᱟ ᱨᱮ ᱦᱮᱡ ᱠᱟᱛᱮ ᱤᱧᱟᱹᱜ ᱠᱟᱛᱷᱟ ᱠᱚ ᱤᱧᱟᱹᱜ ᱠᱷᱮᱨᱣᱟᱞ ᱥᱟᱶᱛᱟ ᱨᱮᱱ ᱥᱟᱱᱟᱢ ᱵᱚᱭᱦᱟ ᱢᱤᱥᱤ ᱠᱚᱴᱷᱮᱱᱤᱧ ᱯᱟᱨᱥᱟᱞᱟ᱾ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ, ᱪᱮᱫᱟᱜ ᱥᱮ ᱤᱧ ᱫᱚ ᱥᱮᱪᱮᱫ ᱟᱨ ᱥᱟᱶᱦᱮᱫ ᱪᱮᱛᱟᱱ ᱨᱮ ᱤᱧ ᱫᱚ ᱯᱚᱫᱽᱫᱚᱥᱨᱤ ᱥᱤᱨᱯᱟᱹ ᱵᱷᱟᱨᱚᱛ ᱥᱚᱨᱠᱟᱨ ᱮᱢ ᱠᱟᱣᱫᱤᱧᱟᱭ᱾ ᱚᱱᱟᱛᱮ ᱥᱮᱪᱮᱫ ᱵᱟᱠᱷᱨᱟ ᱛᱮ ᱟᱵᱚᱨᱮᱱ ᱠᱷᱮᱨᱣᱟᱞ ᱥᱟᱶᱛᱟ ᱨᱮᱱ ᱢᱟᱱᱣᱟ ᱠᱚ ᱫᱤᱥ ᱦᱩᱫᱤᱥ ᱤᱧ ᱮᱢᱟᱫ ᱠᱚᱣᱟ, ᱥᱟᱶᱛᱮ ᱥᱟᱶᱦᱮᱫ ᱵᱟᱠᱷᱨᱟ ᱛᱮᱦᱚᱸᱧ ᱞᱟᱹᱭᱟᱫ ᱠᱚᱣᱟ᱾ ᱟᱫᱚ ᱛᱮᱦᱮᱧ ᱡᱟᱦᱟᱸ ᱫᱚ ᱤᱧᱟᱹᱜ ᱚᱱᱛᱚᱨ ᱠᱷᱚᱱ ᱡᱟᱦᱟᱸ ᱩᱯᱷᱞᱟᱹᱣ ᱩᱰᱩᱠᱚᱜ ᱠᱟᱱ ᱛᱤᱧᱟᱹ, ᱡᱮ ᱛᱮᱦᱮᱧ ᱟᱵᱚ ᱥᱟᱶᱦᱮᱫ ᱛᱮ ᱡᱮᱨᱚᱠᱚᱢ ᱵᱚᱱ ᱥᱚᱨᱮᱥ ᱟᱠᱟᱱᱟ, ᱚᱱᱠᱟᱜᱮ ᱥᱮᱪᱮᱫ ᱛᱮᱦᱚᱸ ᱟᱵᱚ ᱫᱚ ᱥᱚᱨᱮᱥᱚᱜ ᱦᱩᱭᱩᱜ ᱛᱟᱵᱚᱱᱟ᱾ ᱢᱮᱱᱠᱷᱟᱱ ᱥᱮᱪᱮᱫ ᱨᱮ ᱥᱚᱨᱮᱥᱚᱜ ᱞᱟᱹᱜᱤᱫ ᱛᱮᱫᱚ ᱟᱵᱚᱱᱟᱜ ᱢᱟᱨᱟᱝ ᱩᱛᱟᱹᱨ ᱨᱟᱢᱯᱷᱟ ᱫᱟᱯᱟᱡᱟᱱᱩ ᱫᱚ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱥᱟᱶᱛᱟ ᱨᱮ ᱡᱟᱦᱟᱸ ᱱᱤᱛ ᱦᱚᱸ ᱟᱵᱚ ᱫᱚ ᱢᱮᱱᱟᱜ ᱜᱮᱛᱟᱵᱚᱱᱟ ᱦᱟᱺᱰᱤ ᱯᱟᱹᱣᱨᱟᱹ ᱨᱮᱱᱟᱜ ᱪᱚᱞ᱾ ᱚᱱᱟ ᱦᱟᱺᱰᱤ ᱯᱟᱹᱣᱨᱟᱹ ᱱᱩᱱᱟᱹᱜ ᱱᱚᱝᱠᱟ ᱵᱷᱟᱵᱽᱛᱮ ᱟᱵᱚ ᱥᱟᱶᱛᱟ ᱨᱮ ᱥᱚᱲᱚ ᱵᱚᱞᱚ ᱟᱠᱟᱱᱟ, ᱡᱟᱦᱟᱸ ᱨᱮᱱᱟᱜ ᱫᱟᱜ ᱛᱮ ᱟᱵᱚ ᱫᱚᱵᱚᱱ ᱡᱚᱨ ᱵᱚᱰᱮᱭᱟᱜ ᱪᱟᱵᱟ ᱟᱠᱟᱱᱟ᱾ ᱟᱨ ᱵᱤᱥᱮᱥ ᱠᱟᱛᱮ ᱵᱚᱱ ᱧᱮᱞ ᱮᱫᱟ ᱛᱮᱦᱮᱧ ᱜᱚᱴᱟ ᱜᱮ ᱥᱟᱱᱛᱟᱲ ᱢᱚᱦᱚᱞ ᱨᱮ ᱚᱨᱠᱮᱥᱴᱟᱨ ᱦᱩᱭᱩᱜ ᱠᱟᱱᱟ᱾ ᱚᱨᱠᱮᱥᱴᱟᱨ ᱨᱮᱫᱚ ᱧᱮᱞᱮᱫ ᱠᱚᱣᱟ ᱵᱚᱱ ᱢᱤᱫᱴᱟᱝ ᱡᱟᱦᱟᱸᱭ ᱜᱟᱭᱱᱟᱦᱟᱨᱤ ᱥᱮᱨᱮᱧ ᱮᱫᱟᱭ, ᱢᱮᱱᱠᱷᱟᱱ ᱟᱵᱚᱨᱮᱱ ᱡᱩᱣᱟᱹᱱ ᱠᱚᱲᱟ ᱠᱩᱲᱤ ᱜᱤᱫᱽᱨᱟᱹ ᱚᱸᱰᱮ ᱠᱚ ᱥᱮᱞᱮᱫᱚᱜ ᱠᱟᱱᱟ᱾ ᱩᱱᱠᱩ ᱫᱚ ᱢᱤᱫ ᱧᱤᱫᱟᱹ ᱚᱸᱰᱮ ᱛᱟᱦᱟᱲ ᱵᱤᱦᱟᱹᱲ ᱠᱚ ᱛᱟᱦᱮᱱ ᱠᱟᱱᱟ ᱟᱨ ᱚᱸᱰᱮ ᱠᱷᱚᱱ ᱫᱚ ᱪᱮᱫ ᱠᱚ ᱥᱮᱬᱟᱭᱮᱫᱟ? ᱥᱮᱬᱟ ᱛᱮᱱᱟᱜ ᱫᱚ ᱪᱮᱫ ᱦᱚᱸ ᱵᱟᱹᱱᱩᱜᱼᱟ᱾ ᱚᱲᱟᱜ ᱨᱮ ᱦᱮᱡ ᱠᱟᱛᱮ ᱟᱨᱚ ᱟᱭᱳ ᱵᱟᱵᱟ ᱥᱟᱶ ᱨᱮᱜᱮᱲ ᱡᱷᱮᱜᱮᱲ᱾ ᱟᱫᱚ ᱩᱱᱠᱩ ᱫᱚ ᱥᱮᱪᱮᱫ ᱛᱮᱫᱚ ᱞᱟᱦᱟᱜ ᱠᱟᱱᱟ ᱠᱚ ᱥᱮ ᱠᱚ ᱛᱟᱭᱚᱢᱚᱜ ᱠᱟᱱᱟ, ᱚᱱᱟ ᱫᱚ ᱟᱠᱚ ᱜᱮᱠᱚ ᱵᱟᱰᱟᱭᱟ᱾ ᱚᱱᱟᱛᱮ ᱥᱟᱱᱟᱢ ᱟᱭᱳ ᱵᱟᱵᱟ ᱵᱚᱭᱦᱟ ᱢᱤᱥᱤ ᱠᱚᱴᱷᱮᱱ ᱱᱮᱦᱚᱨᱤᱧ ᱫᱚᱦᱚᱭᱟ, ᱥᱟᱶᱛᱮ ᱟᱵᱚᱨᱮᱱ ᱡᱟᱦᱟᱸᱭ ᱵᱤᱨᱟᱹᱫᱟᱹᱞᱤ ᱠᱚ, ᱯᱚᱯᱚᱝᱲᱟ ᱠᱚ, ᱩᱱᱠᱩ ᱴᱷᱮᱱ ᱦᱚᱸ, ᱩᱱᱠᱩᱣᱟᱜ ᱡᱟᱸᱜᱟ ᱵᱩᱴᱟᱹ ᱨᱮ ᱤᱧᱟᱹᱜ ᱡᱮᱦᱚᱨ ᱛᱟᱦᱮᱱ ᱠᱟᱱ ᱛᱤᱧᱟᱹ᱾ ᱚᱱᱟ ᱠᱚᱫᱚ ᱵᱟᱹᱭ ᱵᱟᱹᱭ ᱛᱮ ᱵᱟᱹᱜᱤ ᱛᱟᱵᱚᱱ ᱯᱮ, ᱪᱮᱫᱟᱜ ᱥᱮ ᱟᱵᱚ ᱫᱚ ᱞᱟᱦᱟᱜ ᱦᱩᱭᱩᱜ ᱛᱟᱵᱚᱱᱟ᱾ ᱱᱤᱛᱚᱜ ᱫᱚ ᱟᱵᱚ ᱥᱮᱪᱮᱫ ᱛᱮ ᱥᱚᱨᱮᱥᱚᱜ ᱦᱩᱭᱩᱜ ᱛᱟᱵᱚᱱᱟ᱾ ᱟᱨ ᱢᱟᱹᱡᱷᱤ ᱯᱟᱨᱜᱟᱱᱟ ᱠᱚᱴᱷᱮᱱ ᱤᱧᱟᱹᱜ ᱫᱚ, ᱥᱟᱱᱟᱢ ᱩᱱᱠᱩ ᱢᱟᱹᱡᱷᱤ ᱵᱟᱵᱟ ᱠᱚᱴᱷᱮᱱ ᱤᱧᱟᱹᱜ ᱱᱮᱦᱚᱨ ᱛᱟᱦᱮᱱ ᱠᱟᱱ ᱛᱤᱧᱟᱹ, ᱱᱚᱣᱟ ᱦᱟᱺᱰᱤ ᱯᱟᱹᱣᱨᱟᱹ ᱫᱚ ᱱᱤᱛᱚᱜ ᱫᱚ ᱥᱟᱶᱛᱟ ᱠᱷᱚᱱ ᱫᱚ ᱵᱟᱹᱭ ᱵᱟᱹᱭ ᱛᱮᱵᱚᱱ ᱥᱟᱦᱟ ᱜᱤᱰᱤᱭᱟ᱾ ᱟᱵᱚ ᱡᱩᱫᱤ ᱵᱚᱱ ᱞᱟᱹᱭᱟ ᱡᱮ ᱥᱟᱶᱛᱟ ᱨᱮ ᱢᱮᱱᱟᱜ ᱛᱟᱵᱚᱱᱟ ᱡᱟᱱᱟᱢ ᱠᱷᱚᱱ ᱜᱩᱡᱩᱜ ᱫᱷᱟᱹᱨᱤᱡ, ᱚᱱᱟ ᱫᱚ ᱡᱟᱦᱟᱸ ᱠᱚ ᱞᱟᱹᱭ ᱫᱚ ᱧᱩ ᱫᱚ ᱨᱟᱱ ᱞᱮᱠᱟᱜᱮ ᱧᱩ ᱜᱮ ᱵᱩᱜᱤᱭᱟ, ᱢᱮᱱᱠᱷᱟᱱ ᱡᱤᱣᱤ ᱤᱲᱤᱡᱚᱜ ᱞᱮᱠᱟ, ᱡᱤᱣᱤ ᱪᱟᱵᱟᱜ ᱞᱮᱠᱟ ᱚᱱᱠᱟ ᱫᱚ ᱟᱞᱚᱵᱚᱱ ᱧᱩᱭ ᱢᱟ᱾ ᱱᱚᱣᱟ ᱫᱚ ᱢᱤᱫᱴᱟᱝ ᱟᱵᱚ ᱫᱚ ᱠᱟᱞᱪᱟᱨ ᱨᱮᱵᱚᱱ ᱛᱤᱸᱜᱩ ᱟᱠᱟᱫᱟ᱾ ᱟᱵᱚ ᱫᱚ ᱦᱟᱺᱰᱤ ᱯᱟᱹᱣᱨᱟᱹ ᱨᱮᱱᱟᱜ ᱠᱟᱞᱪᱟᱨ ᱵᱟᱫ ᱠᱟᱛᱮ ᱱᱤᱛᱚᱜ ᱫᱚ ᱚᱞᱚᱜ ᱯᱟᱲᱦᱟᱣ ᱨᱮᱱᱟᱜ ᱠᱟᱞᱪᱟᱨ ᱟᱵᱚᱱᱟᱜ ᱥᱟᱶᱛᱟ ᱛᱟᱞᱟᱨᱮ ᱱᱤᱛᱚᱜ ᱫᱚ ᱯᱟᱥᱱᱟᱣ ᱛᱮᱜᱮ ᱦᱩᱭᱩᱜ ᱛᱟᱵᱚᱱᱟ, ᱵᱟᱠᱷᱟᱱ ᱫᱚ ᱟᱵᱚᱱᱟᱜ ᱦᱟᱞᱚᱛ ᱫᱚ ᱫᱟᱨᱟᱠᱟᱱ ᱫᱤᱱ ᱨᱮᱫᱚ ᱟᱹᱰᱤ ᱵᱟᱹᱲᱤᱡ ᱜᱮ᱾ ᱡᱚᱢ ᱧᱩ ᱦᱚᱨᱚᱜ ᱵᱟᱸᱫᱮ ᱮᱱᱦᱚᱸ ᱵᱟᱵᱚᱱ ᱥᱟᱴᱟ᱾ ᱮᱨᱟ ᱩᱨᱩ ᱵᱟᱠᱚ ᱠᱷᱟᱴᱟ, ᱧᱮᱞ ᱠᱚᱢ ᱫᱤᱠᱩ ᱯᱩᱥᱤ᱾ ᱮᱠᱞᱟ ᱠᱚᱲᱟᱭ ᱠᱟᱢᱟᱣ ᱛᱟᱠᱚ ᱮᱱᱦᱚᱸ ᱠᱩᱥᱤ᱾ ᱛᱟᱦᱮᱱ ᱠᱷᱟᱱ ᱫᱚ ᱟᱯᱱᱟᱨ ᱦᱚᱸᱢ ᱡᱚᱢᱟ ᱦᱟᱴᱟᱜ ᱦᱟᱴᱟᱜ, ᱵᱟᱹᱱᱩᱜ ᱠᱷᱟᱱ ᱫᱚ ᱨᱮᱸᱜᱮᱡ ᱛᱮᱛᱟᱝ ᱢᱮᱱᱟᱢ ᱯᱟᱴᱟᱜ ᱯᱟᱴᱟᱜ᱾ ᱡᱟᱨᱜᱮ ᱡᱟᱹᱯᱩᱫ ᱥᱤᱛᱩᱝ ᱞᱚᱞᱚ ᱜᱚᱜᱚᱜ ᱫᱤᱯᱤᱞ ᱦᱟᱢᱟᱞ, ᱠᱟᱹᱢᱤ ᱵᱟᱵᱚᱱ ᱧᱟᱢ ᱠᱷᱟᱱ ᱫᱚ ᱩᱴᱷᱟᱹᱜ ᱟᱵᱚᱱ ᱱᱟᱢᱟᱞ᱾ ᱡᱚᱢᱟᱜ ᱧᱩᱣᱟᱜ ᱢᱟᱱᱚᱛ ᱵᱟᱝᱛᱮ ᱡᱚᱴᱟᱣ ᱡᱚᱝᱟᱢ ᱨᱩᱜᱤ, ᱟᱨ ᱴᱟᱠᱟ ᱵᱟᱝᱛᱮ ᱨᱟᱱ ᱦᱚᱸ ᱵᱟᱹᱱᱩᱜ, ᱪᱤᱠᱟᱢ ᱛᱟᱦᱮᱱ ᱵᱩᱜᱤ᱾ ᱨᱩᱜᱤ ᱧᱮᱞᱛᱮ ᱦᱚᱲ ᱠᱚᱢᱟ ᱰᱟᱹᱱ ᱡᱩᱜᱤᱱ ᱠᱚ ᱢᱮᱱ, ᱟᱨ ᱰᱟᱠᱛᱚᱨ ᱵᱟᱝ ᱮᱢ ᱯᱟᱹᱛᱭᱟᱹᱣ ᱛᱮ ᱫᱟᱹᱲᱟᱢ ᱚᱡᱷᱟ ᱴᱷᱮᱱ᱾ ᱥᱩᱱᱩᱢ ᱠᱷᱟᱹᱲᱤ ᱠᱟᱛᱮ ᱞᱟᱹᱭᱟᱭ ᱢᱮᱱᱟᱜ ᱜᱮ ᱪᱷᱟᱰᱟᱣ᱾ ᱨᱩᱜᱤ ᱧᱮᱞᱛᱮ ᱦᱚᱲ ᱠᱚᱢᱟ ᱛᱟᱹᱦᱩ ᱨᱩᱣᱟᱹᱭ ᱵᱟᱲᱦᱟᱣ᱾ ᱚᱡᱷᱟ ᱢᱟᱹᱴᱤ ᱛᱮᱠᱚ ᱪᱟᱵᱟᱜ ᱡᱚᱛᱚ ᱥᱤᱢ ᱵᱩᱥᱟᱹᱜ᱾ ᱨᱩᱜᱤ ᱵᱟᱝ ᱮ ᱵᱮᱥᱚᱜ ᱩᱱ ᱫᱚ ᱚᱡᱷᱟ ᱜᱮᱠᱚ ᱫᱩᱥᱟᱹᱜ᱾ ᱟᱵᱚ ᱡᱚᱛᱚ ᱢᱮᱱᱟᱜ ᱵᱚᱱᱟ ᱮᱠᱮᱱ ᱟᱸᱫᱷᱟ ᱯᱟᱹᱛᱭᱟᱹᱣ᱾ ᱚᱱᱟ ᱛᱮᱜᱮ ᱚᱡᱷᱟ ᱠᱚᱢᱟ ᱴᱟᱠᱟ ᱜᱮᱠᱚ ᱦᱟᱹᱛᱭᱟᱹᱣ᱾ ᱟᱵᱚ ᱡᱚᱛᱚ ᱢᱮᱱᱟᱜ ᱵᱚᱱᱟ ᱮᱠᱮᱱ ᱟᱸᱫᱷᱟ ᱯᱟᱹᱛᱭᱟᱹᱣ᱾ ᱥᱚᱦᱚᱨ ᱱᱟᱜᱟᱨ ᱵᱟᱡᱟᱨ ᱨᱮ ᱥᱮᱱ ᱠᱟᱛᱮ ᱟᱠᱚᱨᱮᱱ ᱜᱤᱫᱟᱹᱨ ᱯᱤᱫᱟᱹᱨ ᱤᱝᱞᱤᱥ ᱢᱤᱰᱤᱭᱟᱢ, ᱵᱟᱝᱞᱟ ᱢᱤᱰᱤᱭᱟᱢ, ᱩᱲᱤᱥᱥᱟ ᱢᱤᱰᱤᱭᱟᱢ, ᱛᱮᱞᱮᱜᱩ ᱢᱤᱰᱤᱭᱟᱢ, ᱢᱚᱱᱤᱯᱩᱨᱤ ᱢᱤᱰᱤᱭᱟᱢ, ᱱᱮᱯᱟᱞᱤ ᱢᱤᱰᱤᱭᱟᱢ, ᱱᱟᱱᱟ ᱵᱷᱟᱵᱛᱮ ᱚᱞᱚᱜ ᱯᱟᱲᱦᱟᱜ ᱠᱚ ᱥᱮᱬᱟ ᱦᱚᱪᱚᱭᱮᱫ ᱠᱚᱣᱟ᱾ ᱟᱨ ᱟᱛᱳ ᱫᱤᱥᱚᱢ ᱡᱚᱠᱷᱚᱱ ᱠᱚ ᱦᱤᱡᱩᱜ ᱠᱟᱱᱟ, ᱟᱠᱚᱨᱮᱱ ᱜᱤᱫᱽᱨᱟᱹ ᱯᱚᱴ ᱯᱚᱴ ᱠᱚ ᱞᱟᱹᱭᱫᱟ, "My name is ᱩᱢᱩᱠ᱾" ᱵᱟᱭ ᱞᱟᱹᱭᱫᱟ, "ᱤᱧᱟᱹᱜ ᱧᱩᱛᱩᱢ ᱫᱚ ᱨᱚᱵᱤᱱ ᱴᱩᱰᱩ᱾" ᱵᱟᱭ ᱞᱟᱹᱭᱫᱟ, "ᱤᱧᱟᱹᱜ ᱧᱩᱛᱩᱢ ᱫᱚ ᱪᱤᱛᱟᱹ᱾" ᱵᱟᱭ ᱞᱟᱹᱭᱫᱟ, "ᱤᱧᱟᱹᱜ ᱧᱩᱛᱩᱢ ᱫᱚ ᱠᱟᱹᱯᱨᱟᱹ᱾" ᱞᱟᱡᱟᱜ ᱠᱟᱱᱟ ᱠᱚ᱾ ᱢᱟᱹᱱᱢᱤ ᱱᱤᱭᱟᱹ ᱵᱚᱱ ᱵᱟᱲᱟᱭ ᱫᱚᱦᱚᱭ ᱢᱟ, ᱱᱤᱡᱮᱨᱟᱜ ᱡᱟᱱᱟᱢ ᱟᱲᱟᱝ ᱫᱚ ᱱᱤᱡᱮᱨᱟᱜ ᱟᱭᱳ ᱛᱚᱣᱟ ᱥᱚᱢᱟᱱ ᱥᱤᱵᱤᱞᱟ᱾ ᱡᱚᱛᱚ ᱠᱷᱚᱱ ᱱᱤᱡᱮᱨᱟᱜ ᱡᱟᱱᱟᱢ ᱟᱲᱟᱝ ᱛᱮ ᱚᱞᱚᱜ ᱯᱟᱲᱦᱟᱜ ᱮᱢᱟᱱ ᱮᱢᱟᱱ ᱞᱮᱝᱜᱩᱭᱮᱡᱽ ᱥᱟᱶᱛᱮ ᱵᱟᱵᱚᱱ ᱥᱮᱬᱟᱭᱟ, ᱟᱵᱚ ᱫᱚ ᱟᱹᱰᱤ ᱛᱟᱭᱚᱢ ᱨᱮᱜᱮ ᱢᱮᱱᱟᱜ ᱵᱚᱱᱟ᱾ ᱛᱮᱦᱮᱧ ᱱᱚᱣᱟ ᱢᱟᱹᱱ ᱢᱟᱹᱪᱤ ᱨᱮ ᱟᱹᱰᱤᱜᱟᱱ ᱞᱮᱠᱷᱚᱠ ᱥᱟᱦᱤᱛᱛᱚᱠ ᱡᱟᱦᱟᱸᱭ ᱫᱚ ᱧᱮᱞ ᱵᱚᱱ, ᱢᱟᱱᱚᱛᱟᱱ ᱠᱷᱮᱨᱣᱟᱞ ᱥᱚᱨᱮᱱ ᱵᱷᱟᱨᱚᱛ ᱥᱚᱨᱠᱟᱨ ᱠᱷᱚᱱ ᱡᱟᱦᱟᱸ ᱥᱤᱨᱯᱟᱹᱭ ᱦᱟᱢᱮᱴ ᱠᱮᱫᱟ, ᱟᱹᱰᱤ ᱢᱟᱨᱟᱝ ᱚᱞᱚᱜ ᱯᱟᱲᱦᱟᱣ ᱦᱚᱲ, ᱥᱚᱢᱟᱡᱽ ᱫᱚᱨᱚᱫᱤ ᱦᱚᱲ, ᱥᱚᱢᱟᱡᱽ ᱫᱚᱨᱚᱫᱤ ᱢᱟᱹᱱᱢᱤ᱾ ᱪᱮᱫᱟᱜ ᱥᱮ ᱵᱟᱝ ᱠᱚᱞᱚᱢ ᱨᱮᱱᱟᱜ ᱚᱞ ᱛᱮ ᱥᱟᱱᱛᱟᱲᱟᱜ ᱫᱩᱠ ᱥᱩᱠ ᱟᱹᱰᱤ ᱠᱤᱪᱷᱩᱭ ᱵᱩᱡᱷᱟᱹᱣ ᱦᱚᱪᱚᱭᱮᱫ ᱠᱚᱣᱟ᱾ ᱠᱮᱵᱚᱞ ᱢᱟᱛᱨᱚ ᱥᱟᱦᱤᱛᱛᱚ ᱫᱚ ᱵᱟᱝ, ᱠᱮᱵᱚᱞ ᱢᱟᱛᱨᱚ ᱚᱞ ᱫᱚ ᱵᱟᱝ, ᱱᱚᱣᱟ ᱦᱚᱸ ᱢᱤᱫᱴᱟᱝ ᱥᱚᱝᱜᱨᱟᱢ᱾ ᱥᱟᱱᱛᱟᱲ ᱦᱚᱲ ᱞᱟᱹᱜᱤᱫ, ᱢᱟᱹᱱᱢᱤ ᱡᱤᱭᱚᱱ ᱞᱟᱹᱜᱤᱫ ᱥᱩᱠ ᱫᱩᱠ ᱟᱡᱟᱜ ᱠᱚᱞᱚᱢ ᱨᱮᱱᱟᱜ ᱚᱞ ᱛᱟᱞᱟᱛᱮ ᱢᱟᱹᱱᱢᱤ ᱵᱟᱲᱟᱭ ᱦᱚᱪᱚᱭᱮᱫ ᱠᱚᱣᱟ᱾ ᱟᱨ ᱱᱚᱣᱟ ᱥᱟᱨᱦᱟᱣ ᱠᱟᱛᱮ ᱜᱮ ᱛᱮᱦᱮᱧ ᱵᱷᱟᱨᱚᱛ ᱥᱚᱨᱠᱟᱨᱮ ᱢᱚᱱᱮ ᱠᱮᱫᱟ, ᱡᱟᱭ ᱞᱟᱹᱭᱫᱟ ᱠᱷᱮᱨᱣᱟᱞ ᱥᱚᱨᱮᱱ, ᱱᱚᱣᱟ ᱫᱚ ᱢᱟᱹᱱᱢᱤᱭᱟᱜ ᱠᱟᱛᱷᱟᱭ ᱞᱟᱹᱭᱫᱟ᱾ ᱟᱜᱟᱢ ᱫᱤᱱ ᱨᱮ ᱥᱚᱢᱟᱡᱽ, ᱥᱚᱝᱥᱟᱨ, ᱫᱤᱥᱚᱢ, ᱨᱟᱡᱽᱡᱚ ᱮᱢᱟᱱ ᱵᱷᱟᱜᱮ ᱛᱟᱦᱮᱱ ᱞᱟᱹᱜᱤᱫ ᱜᱮ ᱱᱩᱠᱩ ᱚᱱᱚᱞᱤᱭᱟᱹ ᱫᱚ᱾ ᱚᱱᱟᱛᱮ ᱤᱧ ᱫᱚ ᱡᱟᱣ ᱫᱤᱱ ᱞᱮᱠᱟ ᱦᱚᱸᱯᱮ ᱧᱮᱞ ᱟᱠᱟᱫᱤᱧ ᱜᱮᱭᱟ, ᱥᱚᱨᱠᱟᱨ ᱱᱚᱰᱮ ᱫᱟᱭᱤᱛᱛᱚᱭ ᱮᱢ ᱠᱟᱣᱫᱤᱧᱟ, ᱪᱮᱭᱟᱨ ᱮ ᱮᱢ ᱠᱟᱣᱫᱤᱧᱟ᱾ ᱱᱚᱣᱟ ᱮᱞᱟᱠᱟ ᱨᱮ ᱥᱮ ᱡᱷᱟᱲᱜᱨᱟᱢ ᱛᱚᱞᱞᱟᱴ ᱨᱮ ᱮᱥᱴᱤ ᱦᱚᱲᱟᱜ ᱥᱚᱝᱠᱷᱟ ᱵᱮᱥᱤ, ᱜᱨᱟᱢᱤᱱ ᱨᱮᱱᱟᱜ ᱠᱟᱛᱷᱟᱧ ᱞᱟᱹᱭᱫᱟ᱾ ᱛᱟᱦᱞᱮ ᱩᱱᱠᱩᱣᱟᱜ ᱥᱩᱠ ᱫᱩᱠ ᱨᱮᱱᱟᱜ ᱠᱟᱛᱷᱟ ᱡᱟᱛᱮ ᱤᱧ ᱵᱟᱲᱟᱭ ᱢᱟᱹᱧ, ᱡᱟᱛᱮ ᱟᱯᱮ ᱥᱚᱦᱚᱡ ᱵᱷᱟᱵᱛᱮ ᱤᱧ ᱴᱷᱮᱱ ᱯᱮ ᱥᱮᱴᱮᱨ ᱫᱟᱲᱮᱭᱟᱜ ᱢᱟ, ᱱᱚᱣᱟ ᱞᱟᱹᱜᱤᱫ ᱜᱮ ᱟᱵᱚ ᱫᱚ ᱠᱤᱱᱛᱩ ᱵᱷᱳᱴ ᱨᱮ ᱥᱤᱴ ᱨᱤᱡᱟᱨᱵᱷ ᱠᱟᱛᱮ ᱠᱚ ᱯᱨᱚᱛᱤᱫᱽᱫᱚᱱᱫᱤᱛᱟ ᱦᱚᱪᱚᱭᱮᱫ ᱵᱚᱱᱟ᱾ ᱤᱱᱠᱟᱹ ᱛᱮᱫᱚ ᱱᱚᱣᱟ ᱥᱤᱴ ᱫᱚ ᱵᱟᱠᱚ ᱮᱢ ᱠᱟᱜ ᱵᱚᱱᱟ᱾ আমার নাম ডক্টর দেবনারায়ণ রায়, অধ্যক্ষ, ঝাড়গ্রাম রাজ কলেজ। আজকে যে সালতোড়িয়াতে বিজলিবাতি মার্শাল ক্লাবের 50 বছর পূর্তি উদযাপন হচ্ছে, এখানে আপনি প্রধান উদ্বোধক, আপনার বার্তা। গ্রামাঞ্চলে বর্তমানে যেভাবে খেলাধুলার মান ধীরে ধীরে কমে আসছে, সেদিকটা তাকালে পরে দেখা যাবে যে এই এখানকার সালতোড়িয়া আদিবাসী বিজলিবাতি মার্শাল ক্লাবের উদ্যোগে যে ফুটবলের আয়োজন করা হয়েছে, এতে এখানকার গ্রামাঞ্চলের মানুষ অনেকটাই উদ্বুদ্ধ হবে। বর্তমান প্রজন্মের ছেলেমেয়েরা তারা খেলার জন্যে একটু মাঠের দিকে আসার ভাবনাটা তাদের মাথায় থাকবে এবং সবচেয়ে বড় কথা যে এই যে ক্লাব 50 বছর পূর্তি করছে, এটাও আমাদের কাছে অনেক বড় কথা। কারণ পড়াশোনার সাথে সাথে খেলাধুলোর চর্চা করলে পরে মানুষের মানসিক এবং শারীরিক বিকাশ অনেক ভালো হয়। তাই আমি আশা রাখব এইরকম প্রত্যন্ত জঙ্গলমহলের বিভিন্ন গ্রামে গ্রামে এই ধরনের খেলার আয়োজন হোক ও আরও অনেক খেলোয়াড় একদম দেশের স্তরে, অর্থাৎ শুধু আমাদের এই ঝাড়গ্রাম এলাকা বলে নয়, ভারতবর্ষের রিপ্রেজেন্টেটিভ হিসাবে যাতে বিভিন্ন জায়গায় অংশগ্রহণ করতে পারে। এবং বিশেষ করে আমাদের আদিবাসী মানুষজন, তারা খেলা অত্যন্ত ভালোবাসেন, এটাও আমাদের খুব ভালো লাগছে, যার জন্যে ওনাদের একবার ডাকেই সঙ্গে সঙ্গে আমি রাজি হয়ে যাই এবং আমি সাড়া দিয়ে এখানে চলে আসি। খুব ভালো লাগছে। ᱜᱚᱢᱠᱮ, ᱧᱩᱛᱩᱢ? ᱟᱹᱞᱤᱧᱟᱜ ᱧᱩᱛᱩᱢ ᱫᱚ ᱨᱚᱵᱤᱱᱫᱨᱚᱱᱟᱛᱷ ᱥᱚᱨᱮᱱ᱾ ᱟᱨ ᱰᱮᱡᱤᱜᱱᱮᱥᱚᱱ? ᱰᱮᱡᱤᱜᱱᱮᱥᱚᱱ ᱫᱚ ᱟᱹᱞᱤᱧ ᱱᱚᱣᱟ ᱥᱟᱞᱛᱩᱲᱤᱭᱟᱹ ᱟᱹᱫᱤᱵᱟᱹᱥᱤ ᱵᱤᱡᱽᱞᱤ ᱵᱟᱹᱛᱤ ᱢᱟᱨᱥᱟᱞ ᱠᱞᱟᱵᱽ ᱨᱤᱱᱤᱡ ᱥᱮᱠᱨᱮᱴᱟᱨᱤ ᱜᱚᱢᱠᱮ᱾ ᱟᱯᱮᱭᱟᱜ ᱠᱞᱟᱵᱽ ᱱᱚᱜᱼᱚᱭ 50 ᱵᱚᱪᱷᱚᱨᱮ ᱞᱮᱵᱮᱫ ᱠᱮᱫᱟ᱾ ᱱᱚᱣᱟ ᱤᱫᱤ ᱠᱟᱛᱮ ᱡᱟᱸᱠᱡᱚᱢᱚᱠᱯᱩᱨᱱᱚ ᱚᱱᱩᱥᱴᱷᱟᱱ ᱯᱮ ᱥᱟᱯᱲᱟᱣ ᱟᱠᱟᱫᱟ᱾ ᱛᱚ ᱯᱟᱨᱚᱢ ᱟᱠᱟᱱ ᱫᱤᱱ ᱨᱮ ᱪᱮᱫ ᱞᱮᱠᱟ ᱠᱚᱨᱢᱚᱥᱩᱪᱤ ᱟᱯᱮ ᱯᱮ ᱦᱟᱛᱟᱣ ᱞᱮᱫᱟ? ᱛᱮᱦᱮᱧ ᱟᱞᱮᱭᱟᱜ ᱱᱚᱣᱟ ᱠᱞᱟᱵᱽ ᱨᱮᱱᱟᱜ ᱵᱟᱹᱭ ᱵᱟᱹᱭᱛᱮ 50 ᱵᱚᱪᱷᱚᱨ ᱱᱚᱜᱼᱚᱭ ᱡᱮ ᱥᱚᱱᱮᱜᱚᱲ ᱢᱟᱦᱟᱞᱮ ᱢᱟᱱᱟᱣ ᱵᱟᱛᱟᱣ ᱮᱫᱟ, ᱱᱤᱭᱟᱹ ᱞᱟᱦᱟᱨᱮ ᱟᱞᱮᱭᱟᱜ ᱡᱚᱠᱷᱚᱱ 1972 ᱥᱟᱞᱨᱮ ᱱᱚᱣᱟ ᱠᱞᱟᱵᱽ ᱨᱮ ᱢᱟᱱᱮ ᱡᱚᱱᱢᱚ ᱟᱠᱟᱱᱟᱭ, ᱤᱱᱟᱹ ᱯᱚᱨ ᱠᱷᱚᱱ ᱜᱮ ᱟᱞᱮ ᱫᱚ ᱵᱤᱵᱷᱤᱱᱱᱚ ᱨᱚᱠᱚᱢ ᱥᱟᱢᱟᱡᱤᱠ ᱠᱟᱹᱢᱤ ᱦᱚᱨᱟ, ᱡᱟᱦᱟᱸᱭ ᱠᱚ ᱟᱛᱳ ᱠᱚᱨᱮ ᱨᱮᱸᱜᱮᱡ ᱚᱨᱮᱡ ᱦᱚᱲ ᱡᱚᱠᱷᱚᱱ ᱜᱮ ᱡᱟᱦᱟᱸ ᱚᱥᱩᱵᱤᱫᱷᱟ ᱨᱮᱠᱚ ᱧᱩᱨᱩᱜᱼᱟ, ᱱᱚᱣᱟ ᱠᱞᱟᱵᱽ ᱩᱱᱤ ᱫᱚ ᱥᱟᱦᱟᱡᱽᱡᱚ ᱟᱠᱟᱫ ᱠᱚᱣᱟᱭ᱾ ᱥᱟᱶᱛᱮ ᱱᱚᱣᱟ ᱮᱞᱟᱠᱟ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱮᱱᱟᱜ ᱠᱚᱣᱟ, ᱨᱮᱸᱜᱮᱡ ᱚᱨᱮᱡ ᱜᱤᱫᱽᱨᱟᱹ, ᱡᱮᱨᱚᱠᱚᱢᱮ ᱫᱟᱲᱮ ᱠᱟᱣᱫᱟᱭ ᱱᱩᱭ ᱠᱞᱟᱵᱽ, ᱟᱡᱟᱜ ᱢᱚᱛᱚ ᱠᱟᱛᱮ ᱩᱱᱠᱩ ᱠᱚ ᱟᱡ ᱮ ᱢᱟᱱᱮ ᱜᱚᱲᱚ ᱥᱚᱯᱚᱦᱚᱫ ᱮᱢ ᱟᱠᱟᱫ ᱠᱚᱣᱟᱭ᱾ ᱱᱚᱜᱼᱚᱭ ᱡᱮ ᱥᱚᱱᱮᱜᱚᱲ ᱢᱟᱦᱟ ᱟᱞᱮ ᱞᱮ ᱢᱟᱱᱟᱣᱮᱫ ᱫᱚ, ᱱᱚᱣᱟ ᱫᱚ ᱮᱞᱟᱠᱟ ᱵᱟ ᱢᱟᱹᱱᱢᱤ ᱠᱚᱴᱷᱮᱱ ᱵᱟ ᱮᱞᱟᱠᱟ ᱦᱚᱲ ᱦᱚᱯᱚᱱ ᱠᱚᱴᱷᱮᱱ ᱱᱚᱣᱟ ᱫᱚ ᱟᱞᱮ ᱫᱤᱥᱟᱹ ᱞᱮ ᱩᱫᱩᱜ ᱟᱠᱚ ᱠᱟᱱᱟ᱾ ᱛᱮᱦᱮᱧ ᱟᱞᱮᱭᱟᱜ ᱱᱚᱣᱟ ᱥᱟᱞᱛᱩᱲᱤᱭᱟᱹ ᱵᱤᱡᱽᱞᱤ ᱵᱟᱹᱛᱤ ᱢᱟᱨᱥᱟᱞ ᱠᱞᱟᱵᱽ ᱜᱮ ᱦᱚᱭᱛᱳ ᱯᱨᱚᱛᱷᱚᱢᱮ ᱱᱚᱣᱟ ᱮᱞᱟᱠᱟ ᱨᱮᱫᱚ ᱱᱚᱣᱟ ᱠᱟᱹᱢᱤ ᱦᱚᱨᱟ ᱫᱚᱭ ᱥᱟᱵ ᱟᱠᱟᱫᱟᱭ᱾ ᱛᱚ ᱱᱚᱣᱟ ᱛᱮᱦᱮᱧᱟᱜ ᱟᱞᱮᱭᱟᱜ ᱡᱮ ᱱᱚᱣᱟ ᱥᱚᱱᱮᱜᱚᱲ ᱢᱟᱦᱟᱞᱮ ᱢᱟᱱᱟᱣᱮᱫ ᱫᱚ ᱟᱹᱰᱤ ᱡᱟᱠ ᱡᱚᱢᱚᱠ ᱢᱟᱱᱮ ᱥᱮᱞᱮᱫ ᱜᱮ ᱱᱚᱣᱟ ᱫᱚ ᱞᱮ ᱢᱟᱱᱟᱣ ᱵᱟᱛᱟᱣ ᱮᱫᱟ᱾ ᱟᱯᱮ ᱠᱤ ᱠᱳᱱᱳ ᱥᱚᱨᱠᱟᱨᱤ ᱜᱚᱲᱚ ᱯᱮ ᱧᱟᱢ ᱟᱠᱟᱫᱟ? ᱦᱮᱸ, ᱦᱮᱸ ᱜᱚ, ᱟᱞᱮ ᱥᱚᱨᱠᱟᱨᱤ ᱜᱚᱲᱚ ᱥᱚᱯᱚᱦᱚᱫ ᱞᱮ ᱧᱟᱢ ᱟᱠᱟᱫᱟ᱾ 2009 ᱥᱟᱞ ᱨᱮ ᱠᱞᱟᱵᱽ ᱞᱮ ᱨᱮᱡᱤᱥᱴᱨᱤ ᱟᱠᱟᱫᱟ᱾ 2013 ᱥᱟᱞ ᱠᱷᱚᱱ ᱥᱚᱨᱠᱟᱨᱟᱜ ᱜᱚᱲᱚ ᱥᱚᱯᱚᱦᱚᱫ ᱞᱮ ᱧᱟᱢ ᱟᱠᱟᱫᱟ᱾ 5 ᱞᱟᱠᱷ ᱴᱟᱠᱟ ᱟᱞᱮ ᱥᱚᱨᱠᱟᱨᱤ ᱜᱚᱲᱚ ᱥᱚᱯᱚᱦᱚᱫ ᱞᱮ ᱧᱟᱢ ᱟᱠᱟᱫᱟ, ᱚᱱᱟᱛᱮ ᱟᱞᱮ ᱠᱞᱟᱵᱽ ᱚᱲᱟᱜ ᱞᱮ ᱵᱮᱱᱟᱣ ᱟᱠᱟᱫᱟ᱾ ᱦᱚᱸᱜᱼᱚᱭ ᱡᱟᱦᱟᱸ ᱥᱴᱮᱡᱽ ᱨᱮ ᱛᱤᱸᱜᱩ ᱠᱟᱛᱮ ᱵᱚᱱ ᱨᱚᱲ ᱮᱫᱟ, ᱱᱚᱣᱟ ᱞᱮ ᱵᱮᱱᱟᱣ ᱟᱠᱟᱫᱟ᱾ ᱥᱟᱶᱛᱮ ᱠᱞᱟᱵᱽ ᱥᱩᱨ ᱨᱮ ᱡᱟᱦᱟᱸ 8 ᱠᱟᱴᱷᱟ ᱡᱟᱭᱜᱟ ᱞᱮ ᱦᱟᱛᱟᱣ ᱟᱠᱟᱫᱟ, ᱥᱟᱶᱛᱮ ᱦᱚᱸᱜᱼᱚᱭ ᱟᱞᱮᱭᱟᱜ ᱵᱤᱵᱷᱤᱱᱱᱚ ᱨᱚᱠᱚᱢ ᱯᱨᱳᱜᱨᱟᱢ, ᱟᱞᱮ ᱱᱚᱣᱟ ᱠᱚ ᱤᱫᱤ ᱠᱟᱛᱮ ᱥᱚᱨᱠᱟᱨ ᱜᱚᱲᱚ ᱥᱚᱯᱚᱦᱚᱫ ᱡᱟᱦᱟᱸ ᱞᱮ ᱧᱟᱢ ᱟᱠᱟᱫ ᱫᱚ, ᱟᱞᱮ ᱨᱮᱱ ᱥᱚᱨᱠᱟᱨᱤ ᱦᱚᱲ ᱠᱚᱜᱮ ᱦᱮᱡ ᱠᱟᱛᱮ ᱟᱞᱮᱭᱟᱜ ᱥᱮᱨᱢᱟ ᱯᱩᱨᱟᱹᱣ ᱠᱷᱮᱞᱳᱰ ᱦᱮᱯᱨᱟᱣ ᱫᱚᱠᱚ ᱩᱰᱷᱟᱹᱣ ᱛᱟᱞᱮᱭᱟ᱾ ᱟᱨ ᱱᱚᱣᱟ ᱜᱚᱲᱚ ᱥᱚᱯᱚᱦᱚᱫ ᱧᱟᱢᱛᱮ ᱞᱟᱦᱟ ᱥᱮᱫ ᱨᱮ ᱧᱮᱞᱚᱜ ᱠᱟᱱᱟ ᱥᱤᱫᱩ ᱠᱟᱹᱱᱦᱩ ᱢᱩᱨᱛᱤ, ᱚᱱᱟ ᱢᱩᱨᱛᱤ ᱦᱚᱸ ᱥᱚᱨᱠᱟᱨ ᱜᱮ ᱟᱞᱮ ᱫᱚᱭ ᱮᱢ ᱟᱠᱟᱫ ᱞᱮᱭᱟᱭ᱾ ᱥᱟᱶᱛᱮ ᱟᱨ ᱵᱟᱹᱠᱤ ᱨᱚᱠᱚᱢ ᱡᱟᱦᱟᱸ ᱱᱚᱣᱟ ᱠᱚᱨᱮ ᱚᱥᱩᱵᱤᱫᱷᱟ ᱠᱚ ᱦᱚᱲᱟᱜ ᱦᱩᱭ ᱞᱮᱱᱠᱷᱟᱱ, ᱚᱱᱟ ᱫᱚ ᱠᱞᱟᱵᱽ ᱯᱟᱦᱴᱟ ᱠᱷᱚᱱᱟᱜ ᱚᱱᱮ ᱡᱮ ᱥᱚᱨᱠᱟᱨᱤ ᱥᱟᱦᱟᱡᱽᱡᱚ, ᱤᱱᱟᱹ ᱴᱩᱠᱩ ᱜᱮ ᱡᱮᱨᱚᱠᱚᱢ ᱞᱮ ᱫᱟᱲᱮ ᱠᱟᱣᱫᱟ, ᱚᱱᱠᱟ ᱟᱞᱮ ᱢᱟᱹᱱᱢᱤ ᱠᱚᱞᱮ ᱥᱟᱦᱟᱡᱽᱡᱚ ᱟᱠᱟᱫ ᱠᱚᱣᱟ᱾ 50 ᱵᱚᱪᱷᱚᱨ ᱡᱟᱦᱟᱸ ᱯᱩᱨᱛᱤᱭᱮᱱ ᱛᱟᱵᱮᱱᱟ, ᱱᱚᱣᱟ ᱢᱤᱫᱴᱟᱝ ᱱᱟᱜᱟᱢ ᱛᱮᱭᱟᱨᱮᱱ ᱛᱟᱯᱮᱭᱟ᱾ ᱛᱚ ᱟᱜᱟᱢᱤ ᱫᱤᱱ ᱟᱯᱮᱭᱟᱜ ᱱᱟᱣᱟ ᱠᱟᱨᱛᱮ ᱟᱨᱚ ᱪᱮᱫ ᱠᱩᱠᱢᱩ ᱠᱚ ᱢᱮᱱᱟᱜᱼᱟ? ᱟᱞᱮᱭᱟᱜ ᱠᱩᱠᱢᱩ ᱫᱚ ᱱᱚᱣᱟ ᱜᱮ, ᱱᱚᱜᱼᱚᱭ ᱡᱮ ᱥᱚᱱᱮᱜᱚᱲ ᱢᱟᱦᱟ ᱛᱮᱦᱮᱧ ᱞᱮ ᱢᱟᱱᱟᱣ ᱵᱟᱛᱟᱣ ᱠᱮᱫᱟ, ᱛᱚ ᱱᱤᱭᱟᱹ ᱥᱚᱱᱮᱜᱚᱲ ᱢᱟᱦᱟ ᱠᱷᱚᱱ ᱜᱮ ᱟᱞᱮ ᱫᱚ ᱥᱚᱨᱠᱟᱨ ᱨᱮ ᱡᱟᱦᱟᱸᱭ ᱟᱞᱮ ᱯᱩᱨᱩᱫᱷᱩᱞ ᱜᱚᱢᱠᱮ ᱠᱚ ᱱᱚᱣᱟ ᱨᱮᱠᱚ ᱥᱮᱴᱮᱨ ᱠᱚ ᱛᱟᱦᱮᱸ ᱠᱟᱱᱟ, ᱩᱱᱠᱩ ᱯᱩᱨᱩᱫᱷᱩᱞ ᱠᱚ ᱜᱚᱢᱠᱮ ᱠᱚᱣᱟᱜ ᱢᱟᱹᱱᱟᱱ ᱠᱟᱛᱷᱟ ᱟᱸᱡᱚᱢ ᱠᱟᱛᱮ ᱟᱜᱟᱢᱤ ᱫᱤᱱ ᱟᱞᱮ ᱡᱮ ᱱᱚᱜᱼᱚᱭ ᱫᱤᱥ ᱦᱩᱫᱤᱥ ᱠᱚ ᱮᱢ ᱦᱚᱴᱚᱣᱟᱫ ᱞᱮᱭᱟ, ᱮᱢ ᱪᱟᱞ ᱦᱚᱴᱚᱣᱟᱫ ᱞᱮᱭᱟ ᱠᱚ, ᱟᱠᱚᱣᱟᱜ ᱫᱤᱥ ᱦᱩᱫᱤᱥ ᱢᱟᱱᱟᱣ ᱵᱟᱛᱟᱣ ᱠᱟᱛᱮ ᱜᱮ ᱟᱜᱟᱢᱤ ᱫᱤᱱ ᱫᱚ ᱟᱞᱮ ᱟᱨᱚ ᱱᱚᱝᱠᱟ ᱜᱮ ᱵᱤᱵᱷᱤᱱᱱᱚ ᱢᱟᱱᱮ ᱴᱚᱞᱟ ᱯᱟᱲᱟ ᱨᱮ ᱡᱟᱦᱟᱸᱭ ᱚᱥᱩᱵᱤᱫᱷᱟ ᱨᱮᱠᱚ ᱧᱩᱨᱩᱜᱼᱟ, ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱟᱞᱮ ᱫᱚ ᱩᱱᱠᱩ ᱞᱮ ᱥᱟᱦᱟᱡᱽᱡᱚ ᱠᱚᱣᱟ᱾ ᱥᱟᱶᱛᱮ ᱨᱮᱸᱜᱮᱡ ᱚᱨᱮᱡ ᱡᱟᱦᱟᱸ ᱟᱭᱳᱼᱵᱟᱵᱟ ᱛᱟᱠᱚ ᱢᱮᱱᱟᱜ ᱠᱚᱣᱟ, ᱩᱱᱠᱩ ᱠᱚᱫᱚ ᱟᱞᱮ ᱡᱚᱠᱷᱚᱱ ᱡᱮᱨᱚᱠᱚᱢ ᱚᱥᱩᱵᱤᱫᱷᱟ ᱨᱮᱠᱚ ᱧᱩᱨᱩᱜᱼᱟ, ᱡᱚᱠᱷᱚᱱ ᱨᱟᱵᱟᱝ ᱫᱤᱱ ᱠᱚᱢᱵᱚᱞ ᱵᱟᱹᱱᱩᱜ ᱟᱱ ᱛᱟᱠᱚᱣᱟ, ᱠᱚᱢᱵᱚᱞ ᱦᱚᱸᱞᱮ ᱮᱢᱟ ᱠᱚᱣᱟ᱾ ᱡᱮ ᱚᱱᱠᱟ ᱡᱟᱦᱟᱸ ᱛᱤᱱᱟᱹᱜ ᱥᱟᱢᱟᱡᱤᱠ ᱠᱟᱹᱢᱤ ᱦᱚᱨᱟ ᱠᱚ ᱛᱟᱦᱮᱱᱟ, ᱚᱱᱟ ᱠᱟᱹᱢᱤ ᱦᱚᱨᱟ ᱠᱚ ᱟᱞᱮ ᱫᱚ ᱟᱜᱟᱢᱤ ᱫᱤᱱ ᱨᱮᱞᱮ ᱥᱟᱵ ᱫᱩᱲᱩᱵᱟ᱾ ᱡᱮ ᱛᱟᱦᱚᱞᱮ ᱟᱞᱮᱭᱟᱜ ᱢᱚᱱᱮ ᱦᱚᱭ ᱱᱚᱜᱼᱚᱭ ᱥᱚᱱᱮᱜᱚᱲ ᱢᱟᱦᱟ ᱠᱞᱟᱵᱮ ᱢᱟᱱᱟᱣᱮᱫ ᱫᱚᱭ, ᱦᱚᱭᱛᱳ ᱯᱚᱨᱚᱵᱚᱨᱛᱤ ᱠᱟᱞᱮ ᱱᱚᱣᱟ ᱫᱚ ᱥᱟᱠᱥᱮᱥᱯᱷᱩᱞᱚᱜ ᱛᱟᱞᱮᱭᱟ᱾ ᱟᱨ ᱱᱚᱝᱠᱟᱱ ᱠᱟᱹᱢᱤ ᱦᱚᱨᱟ ᱡᱩᱫᱤ ᱵᱟᱞᱮ ᱩᱫᱩᱜ ᱫᱟᱲᱮᱭᱟᱜᱼᱟ, ᱛᱟᱦᱚᱞᱮ ᱟᱞᱮᱭᱟᱜ ᱫᱚ ᱱᱚᱣᱟ ᱥᱚᱱᱮᱜᱚᱲ ᱢᱟᱦᱟ ᱫᱚ ᱦᱚᱭᱛᱳ ᱚᱱᱟ ᱫᱚ ᱦᱟᱹᱯᱤᱫ ᱨᱮᱜᱮ ᱛᱟᱦᱮᱸᱭᱮᱱᱟ᱾ ᱡᱮ ᱚᱱᱟ ᱠᱷᱟᱹᱛᱤᱨ ᱛᱮ ᱟᱹᱞᱤᱧᱟᱜ ᱱᱚᱣᱟ ᱥᱮᱠᱨᱮᱴᱟᱨᱤ ᱛᱚᱨᱚᱯ ᱠᱷᱚᱱᱟᱜ ᱵᱟ ᱟᱞᱮ ᱠᱞᱟᱵᱽ ᱯᱟᱦᱴᱟ ᱠᱷᱚᱱᱟᱜ, ᱮᱞᱟᱠᱟ ᱯᱟᱦᱴᱟ ᱠᱷᱚᱱᱟᱜ ᱱᱤᱭᱟᱹᱜᱮ ᱟᱹᱞᱤᱧᱟᱜ ᱟᱜᱟᱢᱤ ᱫᱤᱱ ᱨᱮᱱᱟᱜ ᱪᱟᱞᱟᱣ ᱨᱮᱱᱟᱜ ᱛᱟᱲᱟᱢ ᱰᱟᱦᱟᱨ ᱫᱚ ᱛᱟᱦᱮᱱ ᱠᱟᱱᱟ, ᱦᱟᱯᱮᱱ ᱫᱤᱱ ᱨᱮ ᱟᱨᱚ ᱡᱟᱛᱮ ᱱᱩᱭ ᱠᱞᱟᱵᱽ ᱵᱷᱟᱜᱮ ᱞᱮᱠᱟᱭ ᱠᱟᱹᱢᱤ ᱫᱟᱲᱮᱭᱟᱜ ᱢᱟᱭ, ᱢᱟᱹᱱᱢᱤ ᱠᱚ ᱥᱟᱢᱟᱝ ᱨᱮ ᱪᱟᱞᱟᱣ ᱠᱟᱛᱮ ᱡᱮᱱᱚ ᱛᱤᱸᱜᱩ ᱫᱟᱲᱮᱭᱟᱜ ᱢᱟᱭ, ᱢᱟᱹᱱᱢᱤ ᱡᱚᱠᱷᱚᱱ ᱠᱚ ᱚᱥᱩᱵᱤᱫᱷᱟ ᱨᱮᱠᱚ ᱧᱩᱨᱩᱜᱼᱟ, ᱱᱩᱭ ᱠᱞᱟᱵᱽ ᱡᱮᱱᱚ ᱫᱟᱹᱲ ᱪᱟᱞᱟᱣ ᱠᱟᱛᱮ ᱩᱱᱤ ᱫᱚ ᱩᱫᱽᱫᱷᱟᱹᱨ ᱫᱟᱲᱮᱭᱟᱭ ᱢᱟ᱾ ᱱᱤᱭᱟᱹᱜᱮ ᱱᱚᱣᱟ ᱠᱞᱟᱵᱽ ᱨᱮᱱᱟᱜ ᱫᱚ ᱢᱩᱞ ᱩᱫᱽᱫᱮᱥᱥᱚ᱾ ᱟᱭᱢᱟ ᱥᱟᱨᱦᱟᱣ ᱜᱚᱢᱠᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾